ᱟᱹᱰᱤ ᱢᱚᱡᱽ ᱯᱨᱟᱩᱰ ᱠᱟᱛᱷᱟ ᱠᱟᱱᱟ᱾ ᱛᱚ ᱫᱤᱯᱚᱠ, ᱟᱢ ᱡᱟᱦᱟᱸ ᱡᱟᱦᱟᱸ ᱠᱚ ᱠᱟᱛᱷᱟᱢ ᱢᱮᱱᱫᱟ, ᱢᱤᱫᱴᱮᱱ ᱵᱷᱤᱰᱤᱭᱳ ᱨᱮᱢ ᱨᱚᱲ ᱠᱮᱫᱟ ᱡᱮ ᱵᱟᱱᱟᱨ ᱵᱷᱤᱰᱤᱭᱳ ᱰᱟᱣᱩᱱᱞᱳᱰ ᱜᱮᱛᱟᱢᱟ, ᱚᱱᱟ ᱵᱷᱤᱰᱤᱭᱳ ᱦᱤᱡᱩᱜ ᱠᱟᱱ ᱛᱟᱢᱟ ᱦᱟᱸᱜ, ᱟᱢᱟᱜ ᱢᱚᱡᱽ ᱛᱮ ᱨᱤᱯᱞᱟᱭ ᱤᱧ ᱮᱢᱟᱢᱟ᱾ ᱟᱢ ᱛᱚ ᱱᱚᱝᱠᱟ ᱠᱟᱛᱮ ᱵᱟᱢ ᱯᱚᱥᱟᱜᱼᱟ, ᱵᱟᱢ ᱠᱩᱥᱤᱜᱼᱟ᱾ ᱛᱚ ᱱᱚᱣᱟᱭ ᱠᱟᱹᱢᱤᱭᱮᱫᱟ ᱢᱟᱞᱫᱟ ᱨᱮᱱ ᱫᱤᱯᱚᱠ ᱦᱟᱸᱥᱫᱟ᱾ ᱠᱤᱪᱷᱩ ᱫᱤᱱ ᱞᱟᱦᱟᱨᱮ ᱤᱧ ᱥᱟᱛᱮ ᱠᱚᱱᱴᱨᱳᱵᱷᱟᱨᱥᱤ ᱞᱟᱜᱟᱣ ᱞᱮᱫᱟ, ᱢᱤᱫᱴᱮᱱ ᱵᱷᱤᱰᱤᱭᱳ ᱨᱮ ᱟᱡ ᱮ ᱨᱚᱲ ᱠᱮᱫᱟ᱾ ᱥᱳᱞᱳᱢᱤ ᱱᱟᱦᱟᱜ ᱡᱟᱦᱟᱸ ᱵᱟᱹᱲᱤᱡ ᱵᱟᱹᱧ ᱵᱟᱲᱟᱭᱟ᱾ ᱛᱤᱦᱤᱧ ᱟᱢ ᱫᱤᱯᱚᱠ ᱦᱟᱸᱥᱫᱟ ᱟᱢᱮᱢ ᱢᱮᱱᱮᱫ ᱠᱟᱱᱟ ᱡᱮ ᱞᱚᱵᱚᱣᱟᱜ ᱡᱩᱫᱤ ᱫᱳᱥ ᱛᱟᱦᱮᱱ ᱛᱟᱭᱟ, ᱩᱱᱤ ᱛᱟᱦᱚᱞᱮ ᱪᱮᱫᱟᱜ ᱯᱩᱞᱤᱥ ᱵᱟᱠᱚ ᱮᱨᱮᱥᱴ ᱞᱮᱫᱮᱭᱟ? ᱱᱚᱣᱟ ᱫᱚ ᱢᱤᱫᱴᱮᱱ ᱠᱟᱛᱷᱟ ᱫᱤᱯᱚᱠ, ᱟᱢᱤᱧ ᱠᱚᱥᱪᱮᱱ ᱢᱮᱭᱟ᱾ ᱡᱚᱦᱟᱨ ᱜᱮ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱞᱩᱰᱩ ᱜᱟᱭ ᱱᱟᱦᱟᱜ ᱡᱟᱦᱟᱸ ᱟᱭᱟᱜ ᱪᱮᱱᱮᱞ ᱨᱮ ᱤᱧ ᱤᱫᱤ ᱠᱟᱛᱮ ᱱᱟᱦᱟᱜ ᱠᱤᱪᱷᱩ ᱜᱟᱱᱮ ᱨᱚᱲ ᱠᱟᱜᱼᱟᱭ, ᱨᱳᱥᱴ ᱠᱟᱜᱼᱟᱭ ᱟᱨ ᱠᱤᱪᱷᱩ ᱜᱟᱱ ᱠᱩᱠᱞᱤ ᱱᱟᱦᱟᱜ ᱮ ᱫᱚᱦᱚ ᱠᱟᱜᱼᱟ᱾ ᱛᱮᱦᱮᱧᱟᱜ ᱵᱷᱤᱰᱤᱭᱳ ᱨᱮᱫᱚ ᱚᱱᱟ ᱠᱚ ᱠᱩᱠᱞᱤ ᱨᱮᱱᱟᱜ ᱛᱮᱞᱟ ᱠᱚᱜᱮ ᱱᱟᱦᱟᱜ ᱤᱧ ᱮᱢᱟ ᱟᱨ ᱡᱟᱦᱟᱸ ᱠᱚ ᱤᱫᱤ ᱠᱟᱛᱮ ᱨᱳᱥᱴ ᱠᱤᱫᱤᱧᱟ ᱚᱱᱟ ᱠᱚ ᱨᱮᱱᱟᱜ ᱜᱮ ᱱᱟᱦᱟᱜ ᱨᱤᱯᱞᱟᱭ ᱤᱧ ᱮᱢ ᱛᱟᱵᱚᱱᱟ᱾ ᱛᱚ ᱵᱷᱤᱰᱤᱭᱳ ᱢᱩᱪᱟᱹᱫ ᱦᱟᱹᱵᱤᱡ ᱧᱮᱞ ᱨᱮᱱᱟᱜ ᱱᱮᱦᱚᱨ ᱛᱟᱦᱮᱱ ᱠᱟᱱᱟ᱾ ᱜᱟᱛᱮ ᱠᱚ, ᱟᱭ ᱦᱳᱯ ᱟᱯᱮ ᱠᱚ ᱥᱟᱱᱟᱢ ᱠᱚ ᱞᱩᱰᱩ ᱜᱟᱭᱟᱜ ᱵᱷᱤᱰᱤᱭᱳ ᱧᱮᱞ ᱛᱮ ᱯᱮ ᱢᱳᱴᱤᱵᱷᱮᱥᱚᱱ ᱟᱠᱟᱱᱟ ᱟᱨ ᱤᱧᱟᱹᱜ ᱵᱷᱤᱰᱤᱭᱳ ᱟᱯᱮ ᱵᱟᱯᱮ ᱠᱩᱥᱤᱭᱟᱜᱼᱟ, ᱤᱧ ᱧᱮᱞ ᱛᱮᱜᱮ ᱟᱯᱮ ᱮᱫᱽᱨᱮ ᱯᱮ ᱟᱹᱭᱠᱟᱹᱣᱮᱫ ᱠᱟᱱᱟ, ᱱᱚᱝᱠᱟᱧ ᱵᱟᱲᱟᱭ ᱜᱮᱭᱟ᱾ ᱛᱚᱵᱮ ᱜᱟᱛᱮ ᱠᱚ, ᱡᱟᱦᱟᱸᱴᱟᱜ ᱫᱚ ᱠᱟᱱᱟ, ᱤᱧ ᱡᱟᱦᱟᱸ ᱵᱤᱪᱟᱹᱨᱤᱧ ᱫᱚᱦᱚ ᱠᱟᱜᱼᱟ, ᱥᱟᱯᱷᱟ ᱥᱟᱹᱯᱷᱤ ᱵᱤᱪᱟᱹᱨᱤᱧ ᱫᱚᱦᱚ ᱠᱟᱜᱼᱟ, ᱡᱟᱦᱟᱸ ᱫᱚ ᱞᱩᱰᱩ ᱜᱟᱹᱭ ᱛᱟᱹᱞᱤᱧᱟᱜ ᱡᱟᱦᱟᱸ ᱫᱚ ᱱᱟᱦᱟᱜ ᱠᱮᱪᱟᱞ, ᱚᱱᱟ ᱫᱚ ᱟᱹᱰᱤ ᱫᱤᱱ ᱠᱷᱚᱱᱟᱜ ᱜᱮ ᱢᱮᱱᱟᱜ ᱛᱟᱹᱞᱤᱧᱟ᱾ ᱧᱮᱞᱟᱯᱮ ᱱᱟᱦᱟᱜ, ᱦᱳᱞᱤ ᱡᱚᱠᱷᱟᱡ ᱨᱮ ᱢᱤᱫᱴᱮᱡ ᱵᱷᱤᱰᱤᱭᱳᱭ ᱟᱯᱞᱳᱰ ᱞᱮᱫ ᱛᱟᱦᱮᱱᱟᱭ ᱦᱳᱞᱤ ᱜᱟᱛᱮ ᱨᱮᱭᱟᱜ, ᱡᱟᱦᱟᱸ ᱫᱚ ᱢᱤᱫᱴᱮᱱ ᱠᱩᱲᱤ ᱟᱹᱰᱤ ᱡᱳᱨᱮ ᱨᱚᱝᱮ ᱠᱟᱱᱟᱭ᱾ ᱟᱨ ᱤᱱᱟᱹ ᱠᱟᱛᱮ ᱱᱟᱦᱟᱜ ᱚᱱᱟ ᱵᱷᱤᱰᱤᱭᱳᱭ ᱰᱤᱞᱤᱴ ᱠᱟᱫᱟᱭ᱾ ᱡᱚᱠᱷᱚᱱ ᱤᱧ ᱱᱟᱦᱟᱜ ᱚᱱᱟ ᱵᱷᱤᱰᱤᱭᱳ ᱨᱮᱧ ᱢᱮᱛᱟᱣᱫᱮ ᱛᱟᱦᱮᱱᱚᱜᱼᱟ ᱡᱮ ᱟᱢ ᱧᱮᱞᱛᱮ ᱟᱞᱮ ᱞᱮ ᱢᱳᱴᱤᱵᱷᱮᱥᱚᱱ ᱠᱟᱱᱟ, ᱟᱢ ᱧᱮᱞᱛᱮ ᱟᱨᱦᱚᱸ ᱫᱤᱥᱚᱢ ᱦᱚᱲ ᱠᱚ ᱢᱳᱴᱤᱵᱷᱮᱥᱚᱱ ᱠᱟᱱᱟ, ᱟᱢ ᱠᱚ ᱠᱩᱥᱤᱭᱟᱢ ᱠᱟᱱᱟ, ᱟᱢᱟᱜ ᱠᱟᱛᱷᱟ ᱠᱚ ᱡᱟᱦᱟᱸ ᱟᱢ ᱨᱚᱲᱟ ᱡᱚᱛᱚ ᱦᱚᱲ ᱞᱮ ᱠᱩᱥᱤᱭᱟᱜ ᱛᱟᱢ ᱠᱟᱱᱟ, ᱛᱚᱵᱮ ᱛᱮᱦᱮᱧ ᱟᱢ ᱞᱮᱠᱟᱱᱤᱡ ᱦᱚᱲ ᱡᱩᱫᱤ ᱱᱚᱝᱠᱟᱭ ᱠᱟᱹᱢᱤᱭᱟ, ᱛᱟᱦᱚᱞᱮ ᱟᱞᱮ ᱫᱚ ᱪᱮᱫ, ᱚᱠᱟ ᱰᱟᱦᱟᱨ ᱞᱮ ᱟᱯᱱᱟᱨᱟ? ᱡᱟᱦᱟᱸᱭ ᱠᱚ ᱧᱮᱞ ᱠᱟᱛᱮ ᱵᱚᱱ ᱢᱳᱴᱤᱵᱷᱮᱴᱚᱜ ᱠᱟᱱᱟ, ᱡᱟᱦᱟᱸᱭᱟᱜ ᱠᱟᱛᱷᱟ ᱵᱚᱱ ᱥᱟᱹᱨᱤ ᱜᱮᱵᱚᱱ ᱵᱷᱟᱹᱵᱤᱭᱟᱜ ᱠᱟᱱᱟ, ᱩᱱᱤ ᱤᱱᱟᱹ ᱛᱟᱭᱚᱢ ᱨᱮ ᱱᱟᱦᱟᱜ ᱟᱹᱰᱤ ᱤᱧ ᱡᱳᱨᱮ ᱨᱳᱥᱴ ᱞᱤᱫᱤᱧᱟᱭ, ᱡᱟᱦᱟᱸ ᱫᱚ ᱵᱮᱯᱷᱟᱞᱛᱩᱣᱟᱱ ᱠᱟᱛᱷᱟ ᱠᱚ ᱱᱟᱦᱟᱜ ᱨᱚᱲ ᱞᱤᱫᱤᱧᱟᱭ, ᱡᱟᱦᱟᱸ ᱫᱚ ᱵᱮᱥ ᱠᱟᱛᱮ ᱡᱟᱦᱟᱸ ᱤᱧᱟᱹᱜ ᱯᱚᱭᱮᱱᱴ ᱵᱟᱭ ᱧᱟᱢ ᱞᱮᱫ ᱛᱮ ᱩᱱᱤ ᱤᱧ ᱤᱥᱟᱹᱭ ᱦᱚᱲᱮ ᱞᱮᱠᱷᱟ ᱠᱤᱫᱤᱧᱟ᱾ ᱟᱯᱮ ᱚᱱᱟ ᱢᱟᱞᱫᱟ ᱨᱮ ᱤᱧ ᱪᱟᱞᱟᱣ ᱞᱮᱱᱟ, ᱟᱢ ᱥᱚᱢᱵᱚᱱᱫᱷᱮ ᱟᱭᱢᱟ ᱠᱤᱪᱷᱩ ᱠᱟᱛᱷᱟᱧ ᱟᱸᱡᱚᱢ ᱠᱟᱫᱟ ᱡᱮ ᱟᱢ ᱪᱮᱫ ᱞᱮᱠᱟᱱ ᱦᱚᱲ ᱠᱟᱱᱟᱢ, ᱟᱢ ᱪᱮᱫ ᱠᱚᱢ ᱪᱮᱠᱟᱣ ᱠᱟᱫᱟ, ᱟᱢ ᱫᱚ ᱚᱱᱛᱮ ᱫᱚ ᱠᱷᱨᱤᱥᱴᱟᱱ ᱦᱚᱲ ᱥᱮᱫ ᱮᱢ ᱫᱟᱬᱟ ᱵᱟᱲᱟᱭᱟ, ᱟᱹᱪᱩᱨ ᱵᱟᱲᱟᱭᱟ, ᱟᱢ ᱱᱤᱡᱮ ᱠᱷᱨᱤᱥᱴᱟᱱ ᱠᱟᱱᱟᱢ, ᱟᱵᱟᱨᱮᱢ ᱢᱮᱱᱟ ᱱᱚᱰᱮ ᱥᱴᱮᱡᱽ ᱠᱚᱨᱮᱢ ᱵᱷᱟᱥᱚᱱᱟ ᱡᱮ ᱟᱵᱚ ᱫᱚ ᱯᱟᱹᱧᱪᱤ ᱯᱟᱲᱦᱟᱴ ᱵᱟᱵᱚ ᱵᱟᱸᱫᱮ ᱞᱮᱠᱷᱟᱡ, ᱵᱟᱯᱮ ᱵᱟᱸᱫᱮ ᱞᱮᱠᱷᱟᱡ ᱡᱮ ᱱᱚᱰᱮ ᱦᱤᱡᱩᱜ ᱵᱟᱯᱮ ᱧᱟᱢᱟ, ᱱᱚᱣᱟ ᱡᱮ ᱤᱧ ᱫᱚ ᱤᱥᱟᱹᱭ ᱫᱷᱚᱨᱚᱢᱤᱧ ᱯᱨᱚᱢᱳᱴᱮᱫ ᱠᱟᱱᱟ, ᱤᱧ ᱫᱚ ᱤᱥᱟᱹᱭ ᱦᱚᱲ ᱠᱟᱹᱱᱟᱹᱧ᱾ ᱛᱚᱵᱮ ᱜᱟᱛᱮ ᱠᱚ, ᱟᱯᱮ ᱯᱮ ᱵᱟᱰᱟᱭ ᱜᱮᱭᱟ ᱡᱮ ᱤᱧ ᱚᱠᱟ ᱫᱷᱚᱨᱚᱢ ᱨᱮᱱ ᱦᱚᱲ ᱠᱟᱹᱱᱟᱹᱧ, ᱚᱠᱟ ᱫᱷᱚᱨᱚᱢ ᱤᱧ ᱯᱨᱚᱢᱳᱴᱟ ᱟᱨ ᱤᱧ ᱫᱚᱧ ᱚᱠᱚᱭ ᱠᱟᱱᱟ᱾ ᱤᱧᱟᱹᱜ ᱵᱷᱤᱰᱤᱭᱳ ᱠᱚ ᱡᱟᱦᱟᱸᱭ ᱞᱟᱦᱟᱛᱮ ᱠᱷᱚᱱ ᱥᱮ ᱞᱟᱦᱟ ᱠᱷᱚᱱ ᱡᱟᱦᱟᱸᱭ ᱯᱮ ᱧᱮᱞᱮᱫ ᱠᱟᱱᱟ, ᱟᱯᱮ ᱵᱮᱥ ᱠᱟᱛᱮ ᱯᱮ ᱵᱟᱰᱟᱭ ᱜᱮᱭᱟ᱾ ᱛᱚ ᱱᱩᱭ ᱫᱚ ᱱᱟᱦᱟᱜ ᱱᱚᱝᱠᱟᱱᱤᱡ ᱦᱚᱲ ᱠᱟᱱᱟᱭ, ᱡᱟᱦᱟᱸ ᱡᱚᱠᱷᱚᱱ ᱵᱟᱭ ᱫᱟᱲᱮᱭᱟᱜᱼᱟ ᱛᱚᱠᱷᱚᱱ ᱫᱚ ᱱᱟᱦᱟᱜ ᱩᱱᱤ ᱫᱚ ᱫᱷᱚᱨᱚᱢ ᱤᱫᱤ ᱠᱟᱛᱮ ᱱᱟᱦᱟᱜ ᱩᱱᱤ ᱫᱚᱭ ᱩᱞᱴᱟᱹ ᱯᱟᱞᱴᱟᱭ ᱢᱮᱛᱟᱣ ᱠᱚᱣᱟᱭ᱾ ᱛᱚ ᱱᱚᱣᱟ ᱱᱟᱦᱟᱜ ᱵᱷᱤᱰᱤᱭᱳ ᱡᱟᱦᱟᱸᱭ ᱵᱮᱱᱟᱣ ᱟᱠᱟᱫ, ᱦᱚᱞᱟᱭ ᱟᱯᱞᱳᱰ ᱟᱠᱟᱫ, ᱚᱱᱟ ᱵᱷᱤᱰᱤᱭᱳ ᱨᱮᱦᱚᱸ ᱯᱮ ᱧᱮᱞᱟ ᱦᱟᱸᱜ, ᱤᱱᱟᱹᱜᱮ ᱱᱟᱦᱟᱜ ᱢᱮᱢᱮᱱ ᱠᱟᱱᱟ᱾ ᱡᱮ ᱥᱳᱞᱳᱢᱤ ᱢᱩᱨᱢᱩ ᱫᱚ ᱠᱷᱨᱤᱥᱴᱟᱱ ᱠᱩᱲᱤ ᱠᱟᱱᱟᱭ᱾ ᱛᱚ ᱱᱟᱦᱟᱜ ᱛᱮᱦᱮᱧᱟᱜ ᱱᱚᱣᱟ ᱵᱷᱤᱰᱤᱭᱳ ᱨᱮᱫᱚ ᱮᱦᱚᱵ ᱨᱮᱜᱮ ᱡᱟᱦᱟᱸ ᱫᱚᱧ ᱵᱟᱲᱟᱭ ᱦᱚᱪᱚ ᱵᱚᱱᱟᱹᱧ ᱡᱮ ᱞᱩᱲᱩ ᱜᱟᱹᱭ ᱪᱮᱫ ᱞᱮᱠᱟᱱᱤᱡ ᱦᱚᱲ ᱠᱟᱱᱟᱭ᱾ ᱛᱟᱨᱯᱚᱨᱮ ᱱᱟᱦᱟᱜ ᱢᱤᱢᱤᱫ ᱛᱮ ᱚᱱᱟ ᱠᱚ ᱡᱟᱦᱟᱱᱟᱜ ᱠᱩᱠᱞᱤ ᱫᱚᱦᱚ ᱟᱠᱟᱫ, ᱚᱱᱟ ᱠᱩᱠᱞᱤ ᱨᱮᱱᱟᱜ ᱛᱮᱞᱟ ᱠᱚᱫᱚ ᱱᱟᱦᱟᱜ ᱤᱧ ᱮᱢ ᱛᱟᱵᱚᱱᱟᱹᱧ᱾ ᱛᱚ ᱞᱩᱲᱩ ᱜᱟᱹᱭ ᱫᱚ ᱱᱚᱝᱠᱟᱱᱤᱡ ᱦᱚᱲ ᱠᱟᱱᱟᱭ ᱡᱮ ᱢᱤᱫᱴᱮᱱ ᱮ ᱯᱟᱨᱴᱤ ᱟᱨ ᱢᱤᱫᱴᱮᱱ ᱵᱤ ᱯᱟᱨᱴᱤ, ᱩᱱᱠᱤᱱ ᱢᱚᱫᱽᱫᱷᱮ ᱨᱮ ᱠᱮᱪᱟᱞ ᱪᱟᱞᱟᱜ ᱠᱟᱱᱟ, ᱮ ᱯᱟᱨᱴᱤ ᱟᱨ ᱵᱤ ᱯᱟᱨᱴᱤ ᱢᱚᱫᱽᱫᱷᱮ ᱨᱮ᱾ ᱛᱚ ᱞᱩᱲᱩ ᱜᱟᱹᱭ ᱫᱚ ᱱᱚᱝᱠᱟᱱᱤᱡ ᱠᱟᱱᱟᱭ ᱡᱮ ᱧᱮᱞᱮᱭᱟᱭ ᱡᱮ ᱚᱠᱚᱭᱴᱟᱜ ᱯᱟᱨᱴᱤ ᱨᱮᱱ ᱯᱷᱮᱱ ᱯᱷᱚᱞᱳᱭᱤᱝ ᱡᱟᱹᱥᱛᱤ, ᱚᱠᱚᱭᱴᱟᱜ ᱦᱚᱲᱟᱜ ᱧᱩᱛᱩᱢ ᱢᱮᱱᱟᱜᱼᱟ, ᱚᱠᱚᱭ ᱪᱟᱹᱦᱟᱹᱛᱤᱭᱟᱹ ᱦᱚᱲ ᱠᱟᱱᱟᱭ, ᱱᱟᱢᱤ ᱫᱟᱢᱤ ᱦᱚᱲ ᱠᱟᱱᱟᱭ, ᱩᱱᱤ ᱯᱤᱪᱷᱚᱱ ᱨᱮᱜᱮᱭ ᱞᱟᱜᱟ, ᱩᱱᱤᱜᱮ ᱩᱥᱠᱩᱭᱟᱭ ᱵᱩᱥᱠᱩᱭᱟᱭ, ᱩᱱᱤᱜᱮ ᱜᱩᱛᱩᱭᱟᱭ᱾ ᱵᱟᱰᱟᱭᱟᱭ ᱡᱮ ᱱᱤᱛᱚᱜ ᱤᱧ ᱩᱱᱤ ᱵᱤᱨᱳᱫᱷᱤ ᱨᱮ ᱡᱩᱫᱤᱧ ᱨᱚᱲᱟᱹᱧ, ᱛᱟᱦᱚᱞᱮ ᱫᱤᱥᱚᱢ ᱦᱚᱲ ᱱᱟᱦᱟᱜ ᱠᱚ ᱧᱮᱞᱟ, "ᱟᱨᱮ ᱱᱩᱭᱮ ᱨᱳᱥᱴ ᱫᱤ ᱠᱟᱱᱟ, ᱟᱨᱮ ᱵᱤᱥᱟᱞ ᱵᱮᱯᱟᱨ᱾" ᱟᱫᱚ ᱡᱩᱫᱤ ᱱᱤᱛᱚᱝ ᱮ ᱯᱟᱨᱴᱤ ᱡᱩᱫᱤ ᱢᱮᱱᱟᱭᱟ ᱚᱱᱠᱟᱱ ᱧᱩᱛᱩᱢᱟᱱ ᱦᱚᱲ, ᱛᱟᱦᱚᱞᱮ ᱩᱱᱤ ᱮ ᱯᱟᱨᱴᱤ ᱜᱮ ᱨᱳᱥᱴ ᱮ, ᱟᱨ ᱵᱤ ᱯᱟᱨᱴᱤ ᱪᱮᱫᱟᱜ ᱵᱟᱭ ᱨᱳᱥᱴ ᱮ ᱠᱟᱱᱟ ᱵᱟᱰᱟᱭ? ᱩᱱᱤᱭᱟᱜ ᱫᱚ ᱠᱳᱱᱳ ᱧᱩᱛᱩᱢ ᱵᱟᱹᱱᱩᱜ ᱛᱟᱭᱟ, ᱩᱱᱤ ᱠᱳᱱᱳ ᱴᱟᱠᱟ ᱯᱚᱭᱥᱟ ᱪᱮᱫ ᱦᱚᱸ ᱵᱟᱹᱱᱩᱜ ᱛᱟᱭᱟ, ᱚᱱᱟᱛᱮ ᱩᱱᱤ ᱫᱚ ᱵᱟᱭ ᱨᱳᱥᱴ ᱮᱭᱟ᱾ ᱛᱚ ᱞᱩᱲᱩ ᱜᱟᱹᱭ ᱫᱚ ᱦᱚᱸᱜ ᱚᱱᱠᱟᱱ ᱫᱷᱟᱨᱟᱭᱤᱡ ᱦᱚᱲ ᱠᱟᱱᱟᱭ᱾ ᱛᱚ ᱤᱧ ᱡᱟᱦᱟᱸ ᱢᱮᱛᱟᱣᱫᱤᱧᱟ ᱥᱮ ᱢᱤᱛᱟᱹᱧ ᱠᱟᱱᱟᱭ ᱡᱮ ᱡᱟᱦᱟᱸ ᱠᱚ ᱤᱫᱤ ᱠᱟᱛᱮ ᱤᱧ ᱵᱚᱞᱮ ᱥᱳᱞᱳᱢᱤ ᱢᱩᱨᱢᱩ ᱤᱧ ᱚᱯᱚᱢᱟᱱᱮ ᱠᱟᱱᱟ, ᱩᱱᱤᱭᱟᱜ ᱠᱮᱨᱮᱠᱴᱟᱨ ᱞᱮᱥ, ᱱᱚᱣᱟ ᱠᱚ ᱱᱟᱦᱟᱜ ᱤᱧ ᱚᱱᱟ ᱵᱷᱤᱰᱤᱭᱳ ᱨᱮ ᱱᱚᱣᱟᱧ ᱪᱟᱨᱪᱟ ᱞᱮᱫ ᱛᱟᱦᱮᱱᱚᱜᱼᱟ ᱡᱮ ᱩᱱᱤ ᱫᱚ ᱠᱚ ᱢᱮᱱᱮᱫ ᱠᱟᱱᱟ ᱡᱮ ᱩᱱᱤᱭᱟᱜ ᱵᱷᱤᱰᱤᱭᱳ ᱠᱚ, ᱯᱷᱳᱴᱳ ᱠᱚ ᱡᱟᱦᱟᱸ ᱱᱟᱦᱟᱜ ᱥᱳᱥᱟᱞ ᱢᱤᱰᱤᱭᱟ ᱨᱮ ᱵᱷᱟᱭᱨᱟᱞ ᱟᱠᱟᱱᱟ, ᱚᱱᱟ ᱠᱚᱫᱚ ᱯᱷᱮᱠ ᱠᱟᱱᱟ᱾ ᱛᱚ ᱚᱱᱟ ᱨᱮᱱᱟᱜ ᱜᱮ ᱪᱟᱨᱪᱟ ᱛᱟᱦᱮᱸ ᱠᱟᱱᱟ ᱡᱮ ᱚᱱᱟ ᱯᱷᱮᱠ ᱵᱟᱝ ᱠᱟᱱᱟ᱾ ᱛᱚ ᱡᱟᱭᱦᱳᱠ, ᱱᱤᱛᱚᱜ ᱫᱚ ᱩᱱᱤ ᱪᱮᱫ ᱠᱚ ᱠᱩᱠᱞᱤ ᱱᱟᱦᱟᱜ ᱮ ᱫᱚᱦᱚ ᱟᱠᱟᱫ, ᱚᱱᱟ ᱠᱩᱠᱞᱤ ᱨᱮᱱᱟᱜ ᱛᱮᱞᱟ ᱠᱚᱧ ᱮᱢ ᱠᱟᱜ ᱞᱮᱜᱮ᱾ ᱥᱳᱞᱳᱢᱤ ᱢᱩᱨᱢᱩ ᱧᱩᱛᱩᱢ ᱛᱮ ᱨᱟᱭᱰᱟᱨ ᱠᱩᱲᱤ, ᱩᱱᱤ ᱛᱤᱦᱤᱧ ᱱᱚᱣᱟ ᱫᱷᱟᱹᱨᱛᱤ ᱨᱮ ᱵᱟᱹᱱᱩᱭ ᱠᱟᱫᱮᱭᱟ᱾ ᱞᱚᱵᱚ ᱦᱟᱸᱥᱫᱟ ᱠᱷᱟᱹᱛᱤᱨ ᱮ ᱥᱩᱥᱟᱭᱤᱰ ᱠᱟᱫᱟ᱾ 12 ᱢᱮ ᱦᱤᱞᱳᱜ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱦᱤᱞᱳᱜ ᱜᱮ ᱩᱱᱤ ᱠᱤᱱᱛᱩᱭ ᱥᱩᱥᱟᱭᱤᱰ ᱠᱟᱫᱟ ᱵᱮᱝᱜᱟᱞᱳᱨ ᱨᱮ᱾ ᱟᱨ ᱟᱡ ᱵᱟᱭᱜᱟᱱ᱾ ᱛᱚ ᱮᱦᱚᱵ ᱨᱮᱜᱮ ᱯᱮ ᱧᱮᱞ ᱫᱟᱲᱮᱭᱟᱜᱼᱟ, ᱞᱩᱲᱩ ᱜᱟᱹᱭ ᱡᱟᱦᱟᱸ ᱱᱟᱦᱟᱜ ᱨᱚᱲᱮᱫ ᱠᱟᱱᱟᱭ ᱡᱮ 12 ᱢᱮ ᱦᱤᱞᱳᱜ ᱥᱳᱞᱳᱢᱤ ᱢᱩᱨᱢᱩᱭ ᱥᱩᱥᱟᱭᱤᱰ ᱠᱟᱫᱟ, ᱟᱨ ᱩᱱ ᱦᱤᱞᱳᱜ ᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱚᱱᱢᱚ ᱫᱤᱱ ᱠᱟᱱᱟ ᱵᱚᱞᱮ ᱢᱮᱱᱛᱮ ᱩᱱᱤ ᱞᱟᱹᱭᱮᱫ ᱠᱟᱱᱟᱭ᱾ ᱛᱚ ᱩᱱᱤᱭᱟᱜ ᱡᱟᱱᱟᱢ ᱢᱟᱦᱟ ᱚᱠᱟ ᱰᱮᱴ ᱨᱮ ᱠᱟᱱᱟ, ᱚᱱᱟ ᱟᱡ ᱜᱮ ᱵᱟᱭ ᱵᱟᱰᱟᱭᱟ᱾ ᱛᱟᱦᱞᱮ ᱮᱢᱚᱱ ᱦᱚᱲ ᱜᱮᱭᱟᱱᱮ ᱮᱢᱟ ᱯᱮ ᱠᱟᱱᱟ, ᱮᱢᱚᱱ ᱦᱚᱲᱮ ᱢᱳᱴᱤᱵᱷᱮᱥᱚᱱ ᱟᱠᱟᱫ ᱯᱮᱭᱟᱭ, ᱟᱨ ᱮᱢᱚᱱ ᱦᱚᱲ ᱤᱧ ᱵᱟᱨᱮᱛᱮ ᱨᱚᱲ ᱠᱟᱜᱼᱟᱭ ᱡᱮ ᱟᱡ ᱪᱮᱫ ᱜᱮ ᱵᱟᱭ ᱵᱟᱰᱟᱭᱟ, ᱡᱮ ᱜᱩᱨᱩ ᱜᱚᱢᱠᱮᱭᱟᱜ ᱡᱟᱱᱟᱢ ᱢᱟᱦᱟ ᱛᱤᱥ ᱠᱟᱱᱟ ᱚᱱᱟ ᱵᱟᱭ ᱵᱟᱰᱟᱭᱟ, ᱛᱚ ᱤᱧᱟᱹᱜ ᱵᱟᱨᱮᱛᱮ ᱪᱤᱠᱟᱭ ᱵᱟᱰᱟᱭᱟ? ᱩᱱᱤ ᱵᱤᱨᱵᱷᱩᱢ ᱥᱮ ᱵᱳᱞᱯᱩᱨ ᱨᱮᱱ ᱠᱟᱱᱟᱭ, ᱚᱸᱰᱮ ᱫᱩᱲᱩᱵ ᱠᱟᱛᱮ ᱤᱧᱟᱹᱜ ᱵᱮᱯᱟᱨ ᱛᱮ ᱪᱤᱠᱟᱛᱮᱭ ᱵᱟᱰᱟᱭᱟ ᱩᱱᱤ ᱫᱚ? ᱵᱟᱭᱜᱟᱱ᱾ ᱛᱚ ᱚᱱᱮ ᱚᱱᱠᱟᱱᱤᱡ ᱠᱟᱱᱟᱭ᱾ ᱛᱤᱦᱤᱧ ᱥᱳᱞᱳᱢᱤ ᱢᱩᱨᱢᱩᱣᱟᱜ ᱵᱟᱨᱮᱛᱮ ᱩᱱᱤ ᱫᱚ ᱪᱮᱫ ᱦᱚᱸ ᱵᱟᱭ ᱵᱟᱰᱟᱭᱟ, ᱟᱨ ᱛᱤᱦᱤᱧ ᱫᱚ ᱥᱳᱞᱳᱢᱤ ᱢᱩᱨᱢᱩᱣᱟᱜ ᱵᱟᱨᱮ ᱦᱚᱭ ᱨᱚᱲ ᱫᱟᱭ᱾ ᱛᱤᱦᱤᱧ ᱫᱚ ᱞᱚᱵᱚ ᱦᱟᱸᱥᱫᱟ ᱵᱟᱨᱮᱛᱮ ᱪᱮᱫᱟᱜ ᱵᱟᱭ ᱨᱚᱲ ᱫᱟ ᱵᱟᱰᱟᱭ? ᱪᱮᱫᱟᱜ ᱥᱮ ᱞᱚᱵᱚ ᱦᱟᱸᱥᱫᱟᱣᱟᱜ ᱱᱟᱢ ᱢᱮᱱᱟᱜᱼᱟ, ᱧᱩᱛᱩᱢ ᱢᱮᱱᱟᱜᱼᱟ᱾ ᱛᱤᱦᱤᱧ ᱞᱚᱵᱚ ᱦᱟᱸᱥᱫᱟᱭ ᱵᱤᱨᱳᱫᱷ ᱤᱫᱤ ᱠᱟᱱᱟ᱾ ᱵᱟᱰᱟᱭᱟ ᱡᱮ ᱛᱤᱦᱤᱧ ᱥᱳᱞᱳᱢᱤ ᱢᱩᱨᱢᱩ ᱥᱟᱯᱳᱨᱴ ᱠᱟᱛᱮᱧ ᱨᱚᱲᱟ, ᱛᱟᱦᱞᱮ ᱞᱚᱵᱚ ᱦᱟᱸᱥᱫᱟᱧ ᱮᱜᱮᱨᱮᱭᱟ, ᱟᱫᱚ ᱫᱤᱥᱚᱢ ᱦᱚᱲ ᱠᱚ ᱧᱮᱞᱟ, "ᱦᱟᱭ ᱨᱮ ᱵᱟᱯ, ᱞᱚᱵᱚ ᱦᱟᱸᱥᱫᱟ ᱮᱜᱮᱨ ᱫᱤ ᱠᱟᱱ ᱫᱚ ᱱᱩᱭ ᱢᱟ᱾" ᱛᱚ ᱚᱱᱟ ᱠᱷᱟᱹᱛᱤᱨ ᱛᱮᱜᱮ ᱛᱤᱦᱤᱧ ᱫᱚ ᱞᱚᱵᱚ ᱦᱟᱸᱥᱫᱟ ᱮᱜᱮᱨ ᱫᱤ ᱠᱟᱱᱟ, ᱫᱤᱥᱚᱢ ᱦᱚᱲ ᱠᱚ ᱠᱩᱥᱤᱭᱟᱜ ᱠᱟᱱᱟ ᱵᱷᱤᱰᱤᱭᱳ, ᱞᱟᱠᱷ ᱞᱟᱠᱷ ᱵᱷᱤᱭᱩᱥ ᱮ ᱧᱟᱢ ᱮᱫᱟ᱾ ᱱᱩᱠᱩ ᱨᱳᱥᱴᱟᱨ ᱠᱚ, ᱱᱩᱠᱩ ᱧᱩᱛᱩᱢᱟᱱ ᱤᱭᱩᱴᱩᱵᱟᱨ ᱠᱚ, ᱱᱩᱠᱩ ᱠᱚᱫᱚ ᱪᱮᱫ ᱱᱩᱠᱩᱣᱟᱜ ᱠᱟᱹᱢᱤ ᱜᱮ ᱱᱚᱣᱟ ᱠᱟᱱᱟ? ᱮ ᱯᱟᱨᱴᱤ ᱟᱨ ᱵᱤ ᱯᱟᱨᱴᱤ ᱢᱚᱫᱽᱫᱷᱮ ᱡᱟᱦᱟᱸ ᱠᱮᱪᱟᱞ ᱦᱩᱭᱩᱜ ᱠᱟᱱᱟ, ᱮ ᱯᱟᱨᱴᱤ ᱡᱩᱫᱤ ᱫᱟᱢᱤ ᱯᱟᱨᱴᱤ ᱠᱟᱱᱟᱭ, ᱧᱩᱛᱩᱢ ᱯᱟᱨᱴᱤ ᱠᱟᱱᱟᱭ, ᱛᱟᱦᱚᱞᱮ ᱮ ᱯᱟᱨᱴᱤ ᱫᱚ ᱩᱱᱤ ᱫᱚ ᱵᱟᱭ ᱥᱟᱯᱳᱨᱴᱟ, ᱩᱱᱤ ᱫᱚ ᱵᱤ ᱯᱟᱨᱴᱤᱭ ᱥᱟᱯᱳᱨᱴᱟ᱾ ᱮ ᱯᱟᱨᱴᱤᱭᱟᱜ ᱩᱱᱤ ᱛᱚᱠᱷᱚᱱ ᱱᱮᱜᱮᱴᱤᱵᱷ ᱮ ᱨᱚᱲᱟᱭ, ᱟᱨ ᱛᱟᱨᱯᱚᱨᱮ ᱩᱱᱤᱭᱟᱜ ᱧᱩᱛᱩᱢ ᱦᱩᱭᱩᱜᱼᱟ, ᱚᱱᱮ ᱚᱱᱠᱟ ᱜᱮ᱾ ᱟᱨ ᱮ ᱯᱟᱨᱴᱤ ᱦᱚᱭᱮ ᱱᱟᱦᱟᱜ ᱡᱟᱦᱟᱸᱭ ᱠᱚᱠᱚ ᱨᱚᱲᱟ, ᱩᱱᱠᱩ ᱫᱚᱭ ᱨᱚᱦᱮᱫ ᱛᱷᱟᱠᱟᱣ ᱠᱚᱣᱟᱭ᱾ ᱟᱨ ᱤᱧ ᱫᱚ ᱱᱟᱦᱟᱜ ᱮ ᱯᱟᱨᱴᱤ ᱦᱚᱭᱮ ᱵᱟᱹᱧ ᱨᱚᱲ ᱠᱟᱜᱼᱟ, ᱵᱤ ᱯᱟᱨᱴᱤ ᱦᱚᱸ ᱵᱟᱹᱧ ᱨᱚᱲ ᱠᱟᱜᱼᱟ, ᱤᱧ ᱫᱚ ᱵᱟᱱᱟᱨ ᱛᱚᱨᱯᱷᱟ ᱦᱚᱭᱮ ᱜᱤᱧ ᱨᱚᱲ ᱠᱟᱫᱟ᱾ ᱡᱮ ᱢᱤᱫ ᱯᱟᱨᱴᱤ ᱦᱚᱭᱮ ᱛᱮᱦᱮᱧ ᱡᱩᱫᱤᱧ ᱨᱚᱲᱟᱹᱧ, ᱛᱚ ᱚᱠᱟ ᱞᱮᱠᱟ ᱚᱱᱟ ᱫᱚ ᱵᱤᱪᱟᱹᱨ ᱦᱩᱭᱱᱟ? ᱤᱧ ᱫᱚ ᱵᱟᱨ ᱛᱚᱨᱯᱷᱟᱧ ᱨᱚᱲᱟ, ᱛᱚᱵᱮ ᱥᱮ ᱵᱤᱪᱟᱹᱨ ᱨᱮᱱᱟᱜ ᱥᱚᱢᱟᱫᱷᱟᱱ ᱫᱚ ᱦᱩᱭᱩᱜᱼᱟ, ᱦᱮᱸ ᱥᱮ ᱵᱟᱝ? ᱢᱤᱫᱴᱮᱱ ᱠᱟᱛᱷᱟ ᱫᱤᱯᱚᱠ, ᱟᱢᱤᱧ ᱠᱚᱥᱪᱮᱱ ᱢᱮᱭᱟ, ᱟᱢᱨᱮᱱ ᱠᱩᱲᱤ ᱡᱩᱫᱤ ᱱᱚᱝᱠᱟ ᱚᱵᱚᱥᱛᱟ, ᱱᱚᱝᱠᱟ ᱥᱤᱪᱩᱭᱮᱥᱚᱱ ᱛᱟᱦᱮᱱ ᱠᱷᱟᱡ, ᱛᱚᱠᱷᱚᱱ ᱩᱱ ᱦᱤᱞᱳᱜ ᱟᱢ ᱪᱮᱫ ᱮᱢ ᱢᱮᱱ ᱠᱮᱭᱟ? ᱤᱧ ᱨᱮᱱ ᱠᱩᱲᱤᱭᱟᱜ ᱠᱮᱨᱮᱠᱴᱟᱨ ᱠᱷᱟᱨᱟᱯ ᱜᱮᱭᱟ, ᱵᱟᱹᱲᱤᱡ ᱜᱮᱭᱟ, ᱤᱧ ᱵᱟᱹᱦᱩᱭ ᱵᱟᱹᱲᱤᱡ ᱜᱮᱭᱟ, ᱱᱚᱣᱟ ᱠᱚ ᱠᱟᱛᱷᱟᱢ ᱨᱚᱲ ᱫᱟᱲᱮ ᱠᱮᱭᱟ ᱥᱳᱥᱟᱞ ᱢᱤᱰᱤᱭᱟ ᱨᱮ? ᱵᱟᱢ ᱨᱚᱲ ᱫᱟᱲᱮ ᱠᱮᱭᱟ᱾ ᱡᱩᱫᱤ ᱤᱧ ᱨᱮᱱ ᱜᱤᱫᱽᱨᱟᱹ, ᱤᱧ ᱨᱮᱱ ᱠᱩᱲᱤ ᱜᱤᱫᱽᱨᱟᱹ ᱡᱩᱫᱤ ᱢᱮᱱᱟᱭᱟ, ᱛᱚ ᱩᱱᱤ ᱠᱩᱲᱤ ᱜᱤᱫᱽᱨᱟᱹ ᱥᱚᱸᱜᱮ ᱛᱮ ᱱᱚᱝᱠᱟ ᱦᱩᱭ ᱞᱮᱱ ᱠᱷᱟᱡ ᱤᱧ ᱥᱳᱥᱟᱞ ᱢᱤᱰᱤᱭᱟ ᱨᱮ ᱱᱚᱝᱠᱟᱧ ᱨᱚᱲ ᱠᱮᱭᱟ ᱥᱮ ᱵᱟᱝ? ᱟᱨᱮ, ᱚᱵভিᱭᱟᱥᱞᱤ ᱤᱧ ᱪᱮᱫᱟᱜ ᱤᱧ ᱨᱮᱱ ᱠᱩᱲᱤ ᱜᱤᱫᱽᱨᱟᱹ ᱱᱚᱝᱠᱟ ᱛᱟᱦᱮᱱ ᱠᱷᱟᱡ ᱫᱚ ᱤᱧ ᱨᱚᱲᱟ? ᱛᱚᱵᱮ ᱤᱧ ᱵᱟᱹᱦᱩ ᱦᱚᱸ ᱡᱩᱫᱤ ᱱᱚᱝᱠᱟᱭ ᱛᱟᱦᱮᱱ ᱠᱷᱟᱡ, ᱤᱧ ᱦᱚᱸ ᱚᱱᱟ ᱪᱮᱫᱟᱜ ᱤᱧ ᱨᱚᱲᱟ? ᱛᱚᱵᱮ ᱠᱤᱱᱛᱩ ᱟᱹᱛᱩ ᱴᱚᱞᱟ ᱫᱤᱥᱚᱢ ᱦᱚᱲ, ᱚᱲᱟᱜ ᱜᱷᱟᱨᱚᱸᱡᱽ ᱨᱮᱱ ᱦᱚᱲ, ᱤᱧ ᱨᱮᱱ ᱱᱤᱡᱮᱨ ᱜᱩᱥᱴᱤ ᱨᱮᱱ ᱦᱚᱲ ᱜᱮ ᱱᱟᱦᱟᱜ ᱤᱧ ᱠᱚ ᱟᱸᱡᱚᱢ ᱧᱟ ᱱᱚᱣᱟ ᱠᱟᱛᱷᱟ, ᱱᱚᱣᱟ ᱠᱟᱛᱷᱟ ᱠᱚ ᱟᱸᱡᱚᱢ ᱧᱟ, ᱟᱨ ᱤᱧ ᱫᱚ ᱛᱚᱠᱷᱚᱱ ᱪᱮᱫ ᱤᱧ ᱪᱤᱠᱟᱹᱭᱟ? ᱛᱚ ᱚᱱᱟ ᱠᱟᱱᱟ ᱵᱤᱥᱚᱭ, ᱤᱧ ᱵᱟᱹᱧ ᱨᱚᱲ ᱨᱮᱦᱚᱸ, ᱤᱧ ᱛᱟᱭᱚᱢ ᱨᱮ, ᱤᱧ ᱟᱜᱮ ᱯᱤᱪᱷᱮ ᱨᱮ ᱚᱲᱟᱜ ᱨᱮᱱ ᱦᱚᱲ ᱦᱚᱸ ᱱᱚᱣᱟ ᱠᱟᱛᱷᱟ ᱫᱚᱠᱚ ᱨᱚᱲ ᱜᱮᱭᱟ᱾ ᱚᱠᱟᱴᱟᱜ ᱥᱟᱹᱨᱤ ᱠᱟᱱᱟ, ᱚᱱᱟ ᱫᱚ ᱩᱠᱩ ᱟᱨ ᱫᱚ ᱵᱟᱝ ᱛᱟᱦᱮᱱᱟ, ᱚᱱᱟ ᱫᱚᱠᱚ ᱨᱚᱲ ᱜᱮᱭᱟ᱾ ᱟᱫᱚ ᱟᱢ ᱛᱮᱦᱮᱧᱮᱢ ᱢᱮᱱᱫᱟ, ᱥᱳᱞᱳᱢᱤ ᱢᱩᱨᱢᱩ ᱵᱚᱸᱜᱟ ᱛᱟᱞᱟᱣ ᱠᱟᱱᱟᱭ, ᱵᱚᱸᱜᱟ ᱛᱟᱞᱟᱭᱤᱡ ᱦᱚᱲᱟᱜ ᱵᱟᱨᱮᱛᱮ ᱟᱢ ᱱᱚᱝᱠᱟ ᱠᱷᱟᱨᱟᱯᱮᱢ ᱨᱚᱲᱮᱫ ᱠᱟᱱᱟ, ᱦᱟᱱᱟ ᱚᱱᱟ ᱫᱚ ᱵᱟᱝ ᱠᱟᱱᱟ᱾ ᱚᱠᱟᱴᱟᱜ ᱥᱟᱪᱟᱭ ᱠᱟᱱᱟ, ᱚᱱᱟ ᱫᱚ ᱵᱟᱰᱟᱭ ᱠᱟᱜ ᱫᱚᱨᱠᱟᱨ ᱠᱟᱱ ᱛᱟᱵᱚᱱᱟ᱾ ᱛᱮᱦᱮᱧ ᱞᱚᱵᱚ ᱦᱟᱸᱥᱫᱟ ᱡᱚᱠᱷᱚᱱ ᱯᱩᱞᱤᱥ ᱠᱚ ᱥᱟᱵ ᱤᱫᱤᱭᱟ, ᱮᱨᱮᱥᱴ ᱮᱭᱟ ᱠᱚ, ᱛᱚ ᱞᱚᱵᱚ ᱦᱟᱸᱥᱫᱟ ᱛᱚ ᱵᱟᱧᱪᱟᱜ ᱮ ᱪᱮᱥᱴᱟᱭᱟ ᱥᱮ ᱵᱟᱝ? ᱫᱳᱥ ᱠᱟᱜ ᱟᱨ ᱵᱟᱭ ᱫᱳᱥ ᱠᱟᱜ, ᱩᱱᱤ ᱵᱟᱧᱪᱟᱜ ᱮ ᱪᱮᱥᱴᱟᱭᱟ᱾ ᱩᱱᱤ ᱛᱚᱠᱷᱚᱱ ᱪᱮᱫ ᱤᱫᱤᱭᱟ? ᱯᱟᱥᱴ ᱠᱚᱨᱮᱱᱟᱜ ᱠᱟᱛᱷᱟ ᱛᱮᱜᱮ ᱵᱟᱧᱪᱟᱜ ᱮ ᱪᱮᱥᱴᱟᱭᱟ ᱩᱱᱤ, ᱯᱟᱥᱴ ᱨᱮ ᱪᱮᱫ ᱪᱤᱠᱟᱣ ᱠᱟᱱᱟ ᱵᱟᱝ ᱪᱤᱠᱟᱣ ᱠᱟᱱᱟ, ᱚᱱᱮ ᱚᱱᱠᱟ ᱛᱮᱜᱮ ᱛᱚᱠᱷᱚᱱ ᱱᱟᱦᱟᱜ ᱯᱟᱥᱴ ᱨᱮᱱᱟᱜ ᱠᱟᱛᱷᱟ ᱠᱚ ᱨᱟᱠᱟᱵᱚᱜᱼᱟ᱾ ᱛᱚ ᱥᱳᱞᱳᱢᱤ ᱢᱩᱨᱢᱩᱣᱟᱜ ᱯᱨᱮᱡᱮᱱᱴ ᱨᱮᱱᱟᱜ ᱠᱟᱛᱷᱟ ᱫᱚ ᱪᱮᱫ? ᱠᱳᱱᱳ ᱜᱟᱞᱚᱪ ᱜᱮ ᱵᱟᱝ ᱦᱩᱭᱩᱜᱼᱟ᱾ ᱯᱨᱮᱡᱮᱱᱴ ᱫᱚ ᱪᱮᱫ? ᱯᱨᱮᱡᱮᱱᱴ ᱨᱮᱢᱟ ᱩᱱᱤ ᱵᱟᱹᱱᱩᱭ, ᱥᱩᱥᱟᱭᱤᱰ ᱠᱟᱜ, ᱩᱱᱤᱭᱟᱜ ᱯᱟᱥᱴ ᱨᱮᱱᱟᱜ ᱠᱟᱛᱷᱟ ᱜᱮ ᱜᱟᱞᱚᱪ ᱦᱩᱭᱩᱜᱼᱟ, ᱚᱸᱰᱮ ᱚᱱᱟ ᱨᱮᱱᱟᱜ ᱜᱮ ᱟᱞᱳᱪᱚᱱᱟ ᱦᱩᱭᱩᱜᱼᱟ᱾ ᱛᱚ ᱛᱮᱦᱮᱧ ᱡᱩᱫᱤ ᱚᱱᱟ ᱯᱟᱥᱴ ᱠᱟᱛᱷᱟ ᱟᱵᱚ ᱢᱚᱫᱽᱫᱷᱮ ᱨᱮ ᱵᱟᱝ ᱵᱚᱱ ᱪᱚᱨᱪᱟᱭᱟ, ᱵᱟᱝ ᱵᱚᱱ ᱵᱟᱲᱟᱭᱟ, ᱫᱤᱥᱚᱢ ᱦᱚᱲ ᱴᱷᱮᱱ ᱟᱯᱮ ᱞᱮᱠᱟᱱ ᱞᱟᱹᱴᱩ ᱞᱟᱹᱴᱩ ᱤᱭᱩᱴᱩᱵᱟᱨ ᱠᱚ ᱵᱮᱰ ᱢᱮᱥᱮᱡᱽ ᱯᱮ ᱠᱩᱞ ᱫᱟ᱾ ᱟᱨ ᱟᱢ ᱪᱟᱞᱟᱣ ᱠᱟᱛᱮ ᱠᱤ ᱯᱷᱤᱞᱰ ᱨᱮᱢ ᱨᱤᱯᱳᱨᱴ ᱟᱹᱜᱩ ᱟᱠᱟᱫᱟ? ᱟᱢ ᱠᱤᱢ ᱵᱟᱲᱟᱭᱟ ᱡᱮ ᱱᱚᱣᱟ ᱱᱚᱝᱠᱟᱣ ᱠᱟᱱᱟ? ᱟᱢ ᱢᱟ ᱚᱠᱚᱭ ᱴᱷᱮᱡ ᱪᱚᱝ, ᱚᱠᱚᱭ ᱴᱷᱮᱡ ᱵᱟᱝ ᱠᱷᱚᱵᱚᱨᱮᱢ ᱧᱮᱞ ᱟᱠᱟᱫᱼᱟ, ᱚᱱᱟ ᱠᱷᱚᱵᱚᱨ ᱧᱮᱞ ᱠᱟᱛᱮ ᱟᱢ ᱠᱷᱚᱵᱚᱨᱮᱢ ᱵᱮᱱᱟᱣ ᱠᱟᱜᱼᱟ᱾ ᱩᱱᱤ ᱥᱟᱹᱨᱤ ᱥᱮ ᱱᱟᱥᱮ ᱚᱱᱟ ᱥᱟᱹᱨᱤᱱᱟᱜ ᱦᱩᱭ ᱠᱟᱱᱟ ᱥᱮ ᱵᱟᱝ ᱦᱩᱭ ᱠᱟᱱᱟ, ᱚᱱᱟ ᱟᱡ ᱦᱚᱸ ᱱᱤᱡᱮᱨ ᱵᱟᱭ ᱵᱟᱰᱟᱭᱟ, ᱡᱟᱦᱟᱸᱭ ᱵᱮᱱᱟᱣ ᱟᱠᱟᱫ ᱵᱷᱤᱰᱤᱭᱳ ᱢᱮᱱᱛᱮ᱾ ᱛᱚ ᱟᱢ ᱫᱚ ᱪᱮᱫᱟᱜ, ᱪᱤᱠᱟᱹᱛᱮ ᱚᱱᱠᱟ ᱫᱚᱢ ᱢᱮᱱ ᱫᱟᱲᱮᱭᱟᱜ ᱠᱟᱱᱟ? ᱟᱢ ᱵᱟᱝ, ᱟᱢᱮᱢ ᱢᱮᱱᱟ ᱵᱟᱨ ᱛᱚᱨᱯᱷᱟ ᱢᱮᱱ ᱢᱮᱥᱮ, ᱵᱟᱨ ᱛᱚᱨᱯᱷᱟ ᱵᱤᱪᱟᱹᱨ ᱢᱮ᱾ ᱱᱚᱝᱠᱟ ᱧᱩᱛᱩᱢᱟᱱ ᱵᱷᱟᱜᱤ ᱵᱷᱟᱜᱤ ᱤᱭᱩᱴᱩᱵᱟᱨ ᱠᱚ ᱛᱮᱦᱮᱧ ᱟᱢ ᱢᱮᱱᱫᱟ ᱦᱤᱨᱳ ᱦᱤᱨᱳᱭᱤᱱ ᱠᱚ ᱪᱮᱫ ᱦᱚᱸ ᱵᱟᱠᱚ ᱨᱚᱲ ᱮᱫᱟ᱾ ᱵᱟᱠᱚ ᱨᱚᱲᱟ ᱛᱚ, ᱪᱮᱫᱟᱜ ᱠᱚ ᱨᱚᱲᱟ ᱱᱩᱠᱩ ᱫᱚ? ᱩᱱᱠᱩ ᱵᱟᱠᱚ ᱵᱟᱲᱟᱭᱟ ᱟᱥᱚᱞ ᱜᱷᱚᱴᱚᱱᱟ ᱪᱮᱫ ᱠᱟᱱᱟ, ᱥᱟᱪᱟᱭ ᱪᱮᱫ ᱠᱟᱱᱟ᱾ ᱪᱤᱠᱟᱹ ᱛᱮᱠᱚ ᱨᱚᱲᱟ ᱩᱱᱠᱩ ᱫᱚ? ᱟᱫᱚ ᱚᱱᱠᱟ ᱜᱮ ᱞᱟᱹᱴᱩ ᱞᱟᱹᱴᱩ ᱤᱭᱩᱴᱩᱵᱟᱨ ᱠᱚᱦᱚᱸ, ᱛᱟᱨᱯᱚᱨᱮ ᱟᱨᱦᱚᱸ ᱥᱳᱥᱟᱞ ᱢᱤᱰᱤᱭᱟ ᱤᱱᱯᱷᱞᱩᱭᱮᱱᱥᱟᱨ ᱠᱚᱦᱚᱸ, ᱩᱱᱠᱩ ᱦᱚᱸ ᱪᱮᱫ ᱦᱚᱸ ᱵᱟᱠᱚ ᱨᱚᱲᱮᱫ ᱠᱟᱱᱟ᱾ ᱠᱟᱨᱚᱱ ᱫᱚ ᱪᱮᱫᱟᱜ? ᱩᱱᱠᱩ ᱠᱚ ᱵᱟᱲᱟᱭᱟ ᱡᱮ ᱤᱧ ᱢᱮᱱ ᱞᱮᱠᱷᱟᱡ ᱦᱚᱲ ᱚᱱᱟ ᱜᱮᱠᱚ ᱦᱟᱛᱟᱣᱟ᱾ ᱛᱚ ᱤᱧᱟᱹᱜ ᱠᱚᱥᱪᱮᱱ ᱨᱮᱱᱟᱜ ᱮᱱᱥᱟᱨ ᱟᱯᱮ ᱮᱢ ᱯᱮ ᱡᱮ ᱞᱚᱵᱚ ᱦᱟᱸᱥᱫᱟ ᱡᱚᱠᱷᱚᱱ ᱥᱚᱞᱚᱢᱤᱭ ᱫᱩᱞᱟᱹᱲ ᱠᱮᱫᱮᱭᱟ, ᱫᱩᱞᱟᱹᱲ ᱠᱟᱛᱮ ᱚᱱᱟ ᱯᱷᱳᱴᱳ ᱵᱷᱤᱰᱤᱭᱳ ᱥᱳᱥᱟᱞ ᱢᱤᱰᱤᱭᱟ ᱨᱮᱭ ᱟᱯᱞᱳᱰ ᱠᱮᱫᱟ, ᱛᱚ ᱛᱚᱠᱷᱚᱱ ᱟᱯᱮ ᱪᱮᱫᱟᱜ ᱵᱟᱯᱮ ᱨᱚᱲ ᱞᱮᱫᱟ ᱱᱚᱣᱟ ᱠᱟᱛᱷᱟ ᱡᱮ ᱥᱚᱞᱚᱢᱤᱭᱟᱜ ᱠᱮᱨᱮᱠᱴᱟᱨ ᱵᱟᱝ ᱴᱷᱤᱠ ᱛᱟᱭᱟ, ᱥᱚᱞᱚᱢᱤ ᱨᱮᱱ ᱫᱤᱠᱩ ᱠᱚᱲᱟ ᱵᱚᱭᱯᱷᱨᱮᱱᱰ ᱮ ᱛᱟᱦᱮᱸ ᱠᱟᱱᱟ? ᱛᱚ ᱱᱚᱣᱟ ᱠᱟᱛᱷᱟ ᱪᱮᱫᱟᱜ ᱵᱟᱯᱮ ᱨᱚᱲ ᱞᱮᱫᱟ ᱩᱱ ᱦᱤᱞᱳᱜ? ᱟᱢ ᱫᱚ ᱟᱞᱮ ᱴᱷᱮᱱ ᱠᱩᱠᱞᱤᱢ ᱫᱚᱦᱚᱭᱮᱫ ᱠᱟᱱᱟ ᱡᱮ ᱯᱷᱳᱴᱳ ᱵᱷᱤᱰᱤᱭᱳ ᱥᱳᱥᱟᱞ ᱢᱤᱰᱤᱭᱟ ᱨᱮ ᱟᱯᱞᱳᱰ ᱠᱮᱫᱟᱭ, ᱟᱲᱟᱜ ᱠᱮᱫᱟᱭ, ᱫᱤᱥᱚᱢ ᱦᱚᱲ ᱠᱚ ᱧᱮᱞ ᱠᱮᱫᱟ᱾ ᱛᱚ ᱟᱢ ᱱᱚᱣᱟ ᱨᱮᱱᱟᱜ ᱮᱱᱥᱟᱨ ᱮᱢ ᱢᱮ ᱡᱮ ᱫᱤᱥᱚᱢ ᱨᱮᱱ ᱦᱚᱲ ᱡᱚᱠᱷᱚᱱ ᱟᱹᱠᱤᱱᱟᱜ ᱫᱩᱞᱟᱹᱲ ᱨᱮᱱᱟᱜ ᱥᱟᱹᱜᱟᱹᱭ ᱨᱮᱱᱟᱜ ᱠᱟᱛᱷᱟ ᱡᱚᱠᱷᱚᱱ ᱫᱤᱥᱚᱢ ᱨᱮᱱ ᱦᱚᱲ ᱠᱚ ᱵᱟᱲᱟᱭ ᱠᱮᱫᱟ, ᱩᱱ ᱡᱚᱠᱷᱟᱡ ᱫᱚ ᱟᱠᱚ ᱚᱲᱟᱜ ᱨᱮᱱ, ᱢᱟᱱᱮ ᱞᱚᱵᱚ ᱦᱟᱸᱥᱫᱟ ᱨᱮᱱ ᱡᱟᱦᱟᱸᱭ ᱱᱤᱛ ᱟᱯᱮ ᱥᱮ ᱟᱨ ᱡᱟᱦᱟᱸᱭ ᱠᱚᱠᱚ ᱢᱮᱱᱮᱫ ᱠᱟᱱ ᱥᱮ ᱵᱚᱱ ᱧᱮᱞᱮᱫ ᱠᱟᱱ ᱵᱷᱤᱰᱤᱭᱳ ᱠᱚᱨᱮ ᱡᱮ ᱵᱚᱞᱮ ᱱᱩᱭ ᱫᱚ ᱵᱚᱞᱮ ᱟᱡ ᱵᱟᱹᱦᱩ ᱠᱟᱱᱟᱭ, ᱱᱩᱭ ᱫᱚ ᱟᱡ ᱜᱤᱫᱽᱨᱟᱹ ᱠᱟᱱᱟᱭ, ᱛᱚ ᱟᱨ ᱢᱟᱹᱡᱷᱤ ᱵᱟᱵᱟ ᱛᱟᱠᱚ ᱱᱟᱦᱟᱜ ᱤᱱᱴᱟᱨᱵᱷᱤᱭᱩ ᱠᱚ ᱮᱢᱮᱫ ᱠᱟᱱᱟ, ᱛᱚ ᱩᱱᱠᱩ ᱩᱱ ᱡᱚᱠᱷᱟᱡ ᱫᱚ ᱪᱮᱫ ᱠᱚ ᱪᱮᱠᱟᱭᱮᱫ ᱠᱟᱱ ᱛᱟᱦᱮᱱᱟ? ᱩᱱᱠᱩ ᱫᱚ ᱩᱱ ᱡᱚᱠᱷᱟᱡ ᱪᱮᱫ ᱠᱚ ᱪᱮᱠᱟᱭᱮᱫ ᱛᱟᱦᱮᱱᱟ? ᱩᱱ ᱡᱚᱠᱷᱟᱡ ᱫᱚ ᱵᱟᱠᱚ ᱢᱮᱱ ᱫᱟᱲᱮᱭᱟᱫᱟ᱾ ᱩᱱᱠᱤᱱᱟᱜ ᱫᱩᱞᱟᱹᱲ ᱥᱟᱹᱜᱟᱹᱭ ᱢᱟ 1-1.5 ᱵᱚᱪᱷᱚᱨ ᱞᱟᱦᱟ ᱠᱷᱚᱱ ᱱᱟᱦᱟᱜ ᱡᱚᱲᱟᱣ ᱟᱠᱟᱱ᱾ ᱛᱚ ᱩᱱ ᱡᱚᱠᱷᱟᱡ ᱫᱚ ᱵᱟᱠᱚ ᱢᱮᱱ ᱫᱟᱲᱮᱭᱟᱫᱟ ᱡᱮ ᱟᱨᱮ, ᱱᱩᱭ ᱢᱟ ᱟᱞᱮᱨᱮᱱ ᱡᱟᱶᱟᱭ ᱠᱚᱲᱟ ᱠᱟᱱ ᱛᱟᱞᱮ, ᱱᱩᱭ ᱢᱟ ᱟᱞᱮᱨᱮᱱ ᱵᱤᱴᱤᱭ ᱫᱚᱦᱚ ᱟᱠᱟᱫᱮ, ᱱᱩᱭ ᱨᱮᱱ ᱢᱟ ᱢᱤᱫᱴᱮᱱ ᱜᱤᱫᱽᱨᱟᱹ ᱢᱮᱱᱟᱭ᱾ ᱩᱱ ᱡᱚᱠᱷᱟᱡ ᱫᱚ ᱚᱠᱟ ᱨᱮᱠᱚ ᱟᱫ ᱠᱟᱱ ᱛᱟᱦᱮᱱᱟ? ᱟᱢ ᱞᱟᱦᱟ ᱱᱚᱣᱟ ᱠᱩᱠᱞᱤ ᱨᱮᱱᱟᱜ ᱛᱮᱞᱟ ᱮᱢ ᱢᱮ, ᱛᱟᱨᱯᱚᱨ ᱟᱢ ᱠᱩᱠᱞᱤ ᱨᱮᱱᱟᱜ ᱛᱮᱞᱟᱢ ᱧᱟᱢᱟ, ᱵᱩᱡᱷᱟᱹᱣ? ᱚᱱᱮ ᱯᱮ ᱢᱮᱱ ᱮᱫᱟ ᱡᱮ ᱥᱚᱞᱚᱢᱤᱭᱟᱜ ᱫᱚ ᱵᱚᱭᱯᱷᱨᱮᱱᱰ ᱱᱩᱱᱟᱹᱜ ᱜᱟᱱ ᱠᱚ ᱛᱟᱦᱮᱸ ᱠᱟᱱ ᱛᱟᱭᱟ, ᱱᱩᱱᱟᱹᱜ ᱜᱟᱱ ᱡᱟᱢᱟᱭ ᱠᱚ ᱛᱟᱦᱮᱸ ᱠᱟᱱ ᱛᱟᱭᱟ, ᱛᱚ ᱚᱱᱟ ᱫᱚ ᱛᱟᱦᱮᱸ ᱠᱟᱱ ᱨᱮᱦᱚᱸ ᱠᱚ, ᱚᱱᱟ ᱫᱚ ᱯᱟᱥᱴ ᱛᱟᱦᱮᱸ ᱠᱟᱱ ᱛᱟᱭᱟ᱾ ᱠᱷᱟᱡ ᱫᱚ ᱟᱞᱮ ᱫᱚ ᱛᱩᱱᱠᱷᱤ ᱛᱚᱞᱟᱥ ᱫᱚ ᱵᱟᱞᱮ ᱪᱟᱞᱟᱣ ᱠᱟᱱ ᱛᱟᱦᱮᱱᱟ ᱡᱮ ᱢᱮᱱᱛᱮ ᱥᱚᱞᱚᱢᱤ ᱢᱩᱨᱢᱩ ᱫᱚ ᱪᱮᱫ ᱞᱮᱠᱟᱱᱟᱭ ᱵᱟᱝ ᱞᱮᱠᱟᱱᱟᱭ᱾ ᱩᱱ ᱡᱚᱠᱷᱟᱡ ᱫᱚ ᱡᱚᱛᱚ ᱱᱟᱭ ᱱᱟᱯᱟᱭ ᱛᱮᱜᱮ ᱛᱟᱦᱮᱸ ᱠᱟᱱᱟ, ᱡᱚᱛᱚ ᱜᱮ ᱵᱮᱥ ᱜᱮ ᱛᱟᱦᱮᱸ ᱠᱟᱱᱟ᱾ ᱩᱱ ᱡᱚᱠᱷᱟᱡ ᱟᱢ ᱦᱚᱸ ᱤᱧ ᱦᱚᱸ ᱵᱟᱵᱚᱱ ᱵᱟᱲᱟᱭ ᱠᱟᱱ ᱛᱟᱦᱮᱱᱟ ᱡᱮ ᱞᱚᱵᱚ ᱦᱟᱸᱥᱫᱟ ᱨᱮᱱ ᱵᱟᱹᱦᱩ ᱢᱮᱱᱟᱜ ᱠᱚᱣᱟ, ᱮᱨᱟ ᱢᱮᱱᱟᱜ ᱠᱚᱣᱟ᱾ ᱛᱚ ᱩᱱᱤᱭᱟᱜ ᱯᱟᱥᱴ ᱡᱮᱢᱚᱱ ᱱᱤᱛ ᱵᱚᱱ ᱵᱟᱲᱟᱭ ᱫᱟᱲᱮᱭᱟᱜ ᱠᱟᱱᱟ, ᱚᱱᱟ ᱞᱟᱹᱜᱤᱫ ᱛᱮ ᱩᱱᱤᱭᱟᱜ ᱯᱟᱥᱴ ᱦᱚᱸᱵᱚᱱ ᱱᱤᱛ ᱵᱚᱱ ᱡᱟᱪᱟᱭ ᱠᱟᱱᱟ, ᱥᱮᱸᱫᱽᱨᱟ ᱠᱟᱱᱟ᱾ ᱩᱱ ᱡᱚᱠᱷᱟᱡ ᱨᱮ ᱡᱩᱫᱤ ᱞᱚᱵᱚ ᱦᱟᱸᱥᱫᱟ ᱯᱟᱥᱴ ᱡᱩᱫᱤ ᱠᱚ ᱞᱟᱹᱭ ᱠᱮᱭᱟ ᱡᱮ ᱞᱚᱵᱚ ᱦᱟᱸᱥᱫᱟ ᱫᱚ ᱱᱤᱝᱠᱟᱱᱤᱡ ᱦᱚᱲ ᱠᱟᱱᱟᱭ, ᱛᱟᱦᱚᱞᱮ ᱟᱵᱚ ᱦᱚᱸ ᱥᱚᱞᱚᱢᱤ ᱢᱩᱨᱢᱩᱣᱟᱜ ᱵᱟᱨᱮᱛᱮ ᱥᱮ ᱩᱱᱤᱭᱟᱜ ᱯᱟᱥᱴ ᱵᱚᱱ ᱵᱟᱲᱟᱭ ᱧᱟᱢ ᱫᱟᱲᱮ ᱠᱮᱭᱟ᱾ ᱠᱟᱛᱷᱟ ᱫᱚ ᱤᱱᱟᱹᱜ ᱜᱟᱱ ᱫᱚ ᱱᱚᱣᱟ ᱫᱚ ᱢᱟᱭᱤᱱᱰ ᱨᱮᱫᱚ, ᱵᱚᱦᱚᱜ ᱨᱮᱫᱚ ᱵᱟᱝ ᱵᱚᱞᱚᱣᱟᱢ ᱠᱟᱱᱟ᱾ ᱱᱤᱛᱚᱜ ᱯᱨᱮᱡᱮᱱᱴ ᱨᱮ ᱪᱮᱫ ᱪᱟᱞᱟᱜ ᱠᱟᱱᱟ, ᱱᱚᱣᱟ ᱱᱤᱭᱮ ᱨᱚᱲ ᱯᱮ᱾ ᱞᱩᱲᱩ ᱜᱚᱭ, ᱟᱸᱡᱚᱢ ᱠᱟᱢ, ᱟᱢ ᱡᱟᱦᱟᱱᱟᱜ ᱯᱟᱥᱴ ᱨᱮᱱᱟᱜ ᱠᱟᱛᱷᱟᱢ ᱢᱮᱱᱮᱫ ᱠᱟᱱᱟ ᱡᱮ ᱥᱚᱞᱚᱢᱤ ᱢᱩᱨᱢᱩᱣᱟᱜ ᱯᱟᱥᱴ ᱵᱟᱨᱮᱛᱮ ᱤᱧ ᱱᱟᱦᱟᱜ ᱤᱧ ᱪᱟᱨᱪᱟ ᱠᱮᱫᱟ ᱥᱮᱧ ᱨᱚᱲ ᱠᱮᱫᱟ᱾ ᱯᱟᱥᱴ ᱨᱮᱱᱟᱜ ᱪᱟᱨᱪᱟ ᱨᱮᱭᱟᱜ ᱨᱤᱡᱚᱱ ᱫᱚ ᱱᱚᱣᱟ ᱠᱟᱱ ᱜᱮᱭᱟ ᱡᱮ ᱯᱟᱥᱴ ᱠᱷᱟᱹᱛᱤᱨ ᱛᱮᱜᱮ ᱛᱮᱦᱮᱧ ᱫᱚ ᱱᱟᱦᱟᱜ ᱱᱩᱭ ᱥᱩᱥᱟᱭᱤᱰ ᱠᱟᱫᱟᱭ᱾ ᱛᱮᱦᱮᱧ ᱱᱟᱦᱟᱜ ᱡᱟᱦᱟᱸ ᱫᱚ ᱟᱢ ᱫᱚ ᱞᱚᱵᱚ ᱦᱟᱸᱥᱫᱟ ᱯᱟᱥᱴ ᱤᱫᱤ ᱠᱟᱛᱮᱢ ᱨᱚᱲᱮᱫ ᱠᱟᱱᱟᱢ, ᱛᱟᱦᱚᱞᱮ ᱯᱟᱥᱴ ᱥᱚᱸᱜᱮ ᱨᱤᱥᱮᱱᱴ ᱨᱮᱭᱟᱜ ᱡᱟᱦᱟᱸ ᱫᱚ ᱵᱚᱨᱛᱚᱢᱟᱱ ᱨᱮᱱᱟᱜ ᱡᱟᱦᱟᱸ ᱫᱚ ᱟᱢ ᱫᱚ ᱦᱟᱸᱜ ᱮᱢ ᱡᱚᱲᱟᱣᱮᱫ ᱠᱟᱱᱟᱢ ᱠᱟᱛᱷᱟ, ᱛᱟᱦᱚᱞᱮ ᱥᱚᱞᱚᱢᱤ ᱥᱚᱸᱜᱮ ᱦᱚᱸ ᱯᱟᱥᱴ ᱨᱮᱱᱟᱜ ᱠᱟᱛᱷᱟ ᱫᱚ ᱨᱚᱲ ᱨᱟᱠᱟᱵᱚᱜ ᱜᱮᱭᱟ᱾ ᱡᱩᱫᱤ ᱛᱷᱟᱱᱟ ᱯᱩᱞᱤᱥ ᱠᱮᱥ ᱠᱳᱨᱴ ᱟᱭᱤᱱ ᱠᱚ ᱡᱚᱠᱷᱚᱱ ᱵᱚᱱ ᱪᱟᱞᱟᱜᱼᱟ ᱥᱮ ᱡᱚᱠᱷᱚᱱ ᱦᱩᱭᱩᱜᱚᱜᱼᱟ, ᱛᱚᱠᱷᱚᱱ ᱫᱚ ᱯᱟᱥᱴ ᱤᱫᱤ ᱠᱟᱛᱮ ᱦᱚᱸ ᱪᱟᱨᱪᱟ ᱦᱩᱭᱩᱜᱼᱟ᱾ ᱡᱚᱠᱷᱚᱱ ᱱᱚᱣᱟ ᱫᱚ ᱥᱩᱥᱟᱭᱤᱰ ᱨᱮᱱᱟᱜ ᱡᱤᱱᱤᱥ ᱠᱟᱱᱟ, ᱪᱮᱠᱟᱛᱮᱭ ᱥᱩᱥᱟᱭᱤᱰ ᱠᱮᱫᱟ, ᱯᱟᱥᱴ ᱚᱵᱚᱥᱥᱳᱭ ᱠᱚ ᱧᱮᱞᱟ᱾ ᱟᱨ ᱟᱢ ᱫᱚ ᱱᱚᱝᱠᱟ ᱮᱢᱚᱱ ᱠᱤᱪᱷᱩ ᱢᱮᱢᱮᱱ ᱠᱟᱱᱟ, ᱮᱢᱚᱱ ᱠᱟᱛᱮ ᱢᱳᱴᱤᱵᱷᱮᱥᱚᱱᱮᱫ ᱠᱚᱣᱟ, ᱢᱟᱱᱮ ᱪᱮᱫ ᱤᱧ ᱢᱮᱱᱟ ᱟᱨ᱾ ᱦᱚᱲ ᱠᱚ ᱩᱠᱩ ᱫᱚᱦᱚ ᱠᱟᱫᱮᱭᱟ, ᱟᱢᱮᱢ ᱩᱠᱩ ᱫᱚᱦᱚ ᱠᱟᱫᱮᱭᱟ, ᱛᱚ ᱩᱠᱩ ᱫᱚᱦᱚ ᱠᱟᱭ ᱢᱮ, ᱴᱷᱤᱠ᱾ ᱟᱨ ᱮᱢᱚᱱ ᱵᱚᱠᱟ ᱞᱮᱠᱟ ᱨᱚᱲᱮᱢ ᱨᱚᱲ ᱠᱟᱱᱟ, ᱦᱚᱲ ᱦᱚᱸ ᱵᱚᱠᱟᱢ ᱵᱮᱱᱟᱣᱮᱫ ᱠᱚᱣᱟ, ᱡᱮ ᱟᱢ ᱵᱚᱠᱟᱢ ᱵᱮᱱᱟᱣ ᱠᱚᱣᱟ ᱡᱮ ᱢᱟᱱᱮ ᱦᱚᱲ ᱠᱚ ᱵᱚᱠᱟᱭᱮᱱᱟ, ᱚᱱᱠᱟ ᱫᱚ ᱵᱟᱝ ᱠᱟᱱᱟ᱾ ᱢᱤᱫ ᱛᱚᱨᱯᱷᱟ ᱦᱚᱲ ᱢᱮᱱᱟᱜ ᱠᱚᱣᱟ ᱟᱢ ᱥᱮᱫ ᱠᱚ ᱥᱟᱯᱳᱨᱴᱟ, ᱢᱤᱫ ᱛᱚᱨᱯᱷᱟ ᱦᱚᱲ ᱫᱚ ᱢᱮᱱᱟᱜ ᱠᱚᱣᱟ ᱡᱮ ᱦᱟᱸ ᱤᱧ ᱥᱮᱫ ᱠᱚ ᱥᱟᱯᱳᱨᱴ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ ᱱᱚᱣᱟ ᱡᱮ ᱟᱢ ᱪᱮᱠᱟᱛᱮ ᱱᱚᱣᱟ ᱠᱟᱛᱷᱟ ᱢᱮᱱ ᱫᱟᱲᱮᱭᱟᱜᱼᱟ ᱡᱮ ᱤᱧ ᱞᱚᱵᱚ ᱦᱟᱸᱥᱫᱟᱧ ᱩᱠᱩᱭᱮᱭᱟ? ᱟᱨᱮ ᱞᱚᱵᱚ ᱦᱟᱸᱥᱫᱟ ᱚᱠᱟ ᱨᱤᱱᱤᱡ ᱠᱟᱱᱟᱭ, ᱚᱠᱟ ᱞᱮᱠᱟᱱ ᱦᱚᱲ ᱠᱟᱱᱟᱭ, ᱟᱨ ᱤᱧ ᱥᱟᱢᱟᱱᱱᱚ ᱢᱤᱫᱴᱮᱡ ᱢᱩᱡ ᱞᱮᱠᱟᱱᱤᱡ ᱦᱚᱲ ᱠᱟᱹᱱᱟᱹᱧ, ᱤᱧ ᱫᱟᱲᱮᱭᱟᱜᱼᱟ ᱩᱱᱤ ᱩᱠᱩ? ᱤᱧ ᱩᱠᱩ ᱨᱮᱱ ᱫᱚ ᱚᱠᱚᱭ ᱦᱚᱸᱧ ᱵᱟᱝ ᱠᱟᱱᱟ, ᱟᱨ ᱤᱧ ᱫᱚ ᱚᱠᱚᱭ ᱥᱚᱸᱜᱮ ᱥᱟᱹᱜᱟᱹᱭ ᱦᱚᱸ ᱵᱟᱹᱱᱩᱜᱼᱟ᱾ ᱥᱩᱱᱫᱚᱨ ᱡᱟᱦᱟᱸᱭ ᱯᱮ ᱟᱯᱮ, ᱟᱢ ᱥᱮ ᱡᱟᱦᱟᱸᱭ ᱠᱚ ᱨᱳᱥᱴᱮ ᱠᱟᱱ ᱱᱤᱛ, ᱟᱢ ᱦᱚᱸᱢ ᱨᱳᱥᱴ ᱠᱮᱫᱮᱭᱟ, ᱛᱚ ᱱᱩᱭ ᱥᱚᱸᱜᱮ ᱤᱧᱟᱹᱜ ᱠᱳᱱᱳ ᱡᱳᱜᱟᱡᱳᱜᱽ ᱵᱟᱹᱱᱩᱜᱼᱟ, ᱠᱷᱟᱹᱛᱤᱨ ᱵᱟᱹᱱᱩᱜᱼᱟ᱾ ᱛᱮᱦᱮᱧ ᱤᱧ ᱥᱚᱸᱜᱮ ᱟᱨ ᱩᱱᱤ, ᱛᱮᱦᱮᱧ ᱟᱹᱞᱤᱧᱟᱜ ᱢᱤᱫᱴᱮᱡ ᱡᱚᱲᱟᱣ ᱥᱟᱹᱜᱟᱹᱭ ᱟᱢᱮᱢ ᱫᱮᱠᱷᱟᱣᱮᱫ ᱠᱟᱱᱟ ᱱᱚᱣᱟ ᱟᱢᱟᱜ ᱤᱭᱩᱴᱩᱵᱽ ᱵᱷᱤᱰᱤᱭᱳ ᱛᱟᱞᱟᱛᱮ, ᱚᱱᱠᱟ ᱫᱚ ᱪᱮᱫ ᱦᱚᱸ ᱵᱟᱝ ᱠᱟᱱᱟ ᱟᱹᱞᱤᱧᱟᱜ ᱥᱟᱹᱜᱟᱹᱭ ᱫᱚ᱾ ᱟᱨ ᱛᱮᱦᱮᱧ ᱡᱩᱫᱤ ᱞᱚᱵᱚ ᱦᱟᱸᱥᱫᱟ ᱡᱩᱫᱤ ᱟᱞᱮ ᱯᱚᱭᱥᱟ ᱮᱢ ᱠᱟᱛᱮ ᱵᱷᱤᱰᱤᱭᱳ ᱵᱮᱱᱟᱣ ᱦᱚᱪᱚ ᱠᱮᱞᱮᱭᱟᱭ ᱥᱮ, ᱛᱟᱦᱚᱞᱮ ᱫᱚ ᱱᱚᱝᱠᱟ ᱫᱚ ᱟᱭᱢᱟ ᱜᱟᱱ ᱤᱭᱩᱴᱩᱵᱟᱨ ᱠᱚ ᱢᱮᱱᱟᱜ ᱠᱚᱣᱟ ᱡᱮ ᱥᱩᱱᱫᱚᱨ ᱟᱨ ᱫᱤᱯᱚᱠ ᱜᱮ ᱡᱮ ᱤᱭᱩᱴᱩᱵᱽ ᱨᱮ ᱡᱮ ᱞᱚᱵᱚ ᱦᱟᱸᱥᱫᱟ ᱥᱟᱯᱳᱨᱴᱮᱰ ᱠᱤᱪᱷᱩ ᱜᱟᱱ ᱠᱚ ᱨᱚᱲ ᱠᱟᱜᱼᱟᱭ, ᱱᱚᱝᱠᱟ ᱦᱚᱸ ᱵᱟᱝ᱾ ᱤᱧ ᱢᱟ ᱵᱷᱤᱰᱤᱭᱳ ᱨᱮ ᱥᱟᱯᱳᱨᱴᱮᱰ ᱚᱠᱚᱭ ᱥᱟᱶ ᱵᱟᱹᱧ ᱨᱚᱲ ᱠᱟᱜᱼᱟ, ᱤᱧ ᱫᱚ ᱢᱤᱰᱤᱞ ᱢᱮᱱ ᱞᱮᱠᱟ ᱵᱟᱱᱟ ᱟᱲᱮ ᱛᱮᱜᱮᱧ ᱨᱚᱲ ᱠᱟᱜᱼᱟ, ᱵᱟᱱᱟ ᱟᱲᱮ ᱵᱤᱪᱟᱹᱨᱤᱧ ᱫᱚᱦᱚ ᱠᱟᱫᱟ᱾ ᱛᱚ ᱤᱧ ᱫᱚ ᱚᱠᱚᱭ ᱥᱟᱯᱳᱨᱴ ᱥᱮᱫ ᱞᱮᱠᱟ ᱛᱮᱦᱚᱸ ᱵᱟᱹᱧ ᱨᱚᱲ ᱠᱟᱜᱼᱟ᱾ ᱟᱫᱚ ᱞᱩᱲᱩ ᱜᱟᱹᱭ ᱢᱚᱱᱮ ᱠᱟᱜᱼᱟᱭ ᱡᱮ ᱤᱧ ᱫᱚ ᱥᱟᱯᱳᱨᱴᱮᱰ ᱵᱷᱤᱰᱤᱭᱳᱧ ᱵᱮᱱᱟᱣ ᱠᱟᱜᱼᱟ, ᱞᱚᱵᱚ ᱦᱟᱸᱥᱫᱟ ᱥᱮᱫ ᱤᱧ ᱥᱟᱯᱳᱨᱴ ᱠᱟᱫᱟ᱾ ᱟᱫᱚ ᱛᱤᱱᱟᱹᱜ ᱜᱟᱱ ᱯᱚᱭᱥᱟ ᱦᱚᱲ ᱮᱢ ᱠᱟᱛᱮ ᱩᱱᱤ ᱫᱚ ᱵᱷᱤᱰᱤᱭᱳᱭ ᱵᱮᱱᱟᱣ ᱦᱚᱪᱚ ᱠᱚᱣᱟᱭ ᱞᱚᱵᱚ ᱦᱟᱸᱥᱫᱟ ᱫᱚ? ᱤᱱᱟᱹᱜ ᱜᱟᱱ ᱟᱹᱠᱤᱞ ᱜᱮᱭᱟᱱ ᱫᱚ ᱵᱟᱹᱱᱩᱜ ᱛᱟᱢᱟ ᱟᱢᱟᱜ ᱫᱚ? ᱛᱤᱱᱟᱹᱜ ᱜᱟᱱ ᱦᱚᱲ ᱯᱚᱭᱥᱟᱭ ᱮᱢᱟ ᱫᱟᱲᱮ ᱠᱚᱣᱟ ᱩᱱᱤ ᱫᱚ? ᱟᱨᱦᱚᱸ ᱢᱟ ᱤᱭᱩᱴᱩᱵᱽ ᱨᱮ ᱱᱚᱝᱠᱟᱱ ᱞᱟᱠᱷᱚ ᱞᱟᱠᱷᱚ ᱵᱷᱤᱰᱤᱭᱳ ᱨᱮ ᱵᱷᱤᱭᱩᱥ ᱦᱤᱡᱩᱜ ᱠᱟᱱ, ᱦᱟᱡᱟᱨ ᱦᱟᱡᱟᱨ ᱦᱚᱲ ᱠᱚ ᱵᱷᱤᱰᱤᱭᱳ ᱠᱚ ᱵᱮᱱᱟᱣᱮᱫ ᱠᱟᱱ, ᱞᱚᱵᱚ ᱦᱟᱸᱥᱫᱟ ᱠᱚ ᱥᱟᱯᱳᱨᱴᱟᱭ ᱠᱟᱱ, ᱳᱯᱮᱱ ᱠᱚ ᱥᱟᱯᱳᱨᱴᱟᱭ ᱠᱟᱱᱟ᱾ ᱟᱢ ᱩᱱᱠᱩ ᱱᱤᱭᱮ ᱪᱮᱫᱟᱜ ᱵᱟᱢ ᱨᱳᱥᱴ ᱞᱮᱫᱟ? ᱩᱱᱠᱩ ᱵᱷᱤᱰᱤᱭᱳ ᱪᱮᱫᱟᱜ ᱵᱟᱢ ᱧᱮᱞ ᱞᱮᱫᱟ? ᱩᱱᱠᱩ ᱱᱤᱭᱮ ᱟᱢ ᱵᱟᱲᱟᱭᱟ ᱡᱮ ᱛᱮᱦᱮᱧ ᱫᱤᱯᱚᱠ ᱦᱟᱸᱥᱫᱟ ᱨᱳᱥᱴᱤ ᱠᱷᱟᱡ, ᱛᱮᱦᱮᱧ ᱱᱩᱭ ᱨᱳᱥᱴᱤ ᱠᱷᱟᱡ, ᱥᱩᱱᱫᱚᱨ ᱫᱟ ᱨᱳᱥᱴᱤ ᱠᱷᱟᱡ, ᱟᱢ ᱞᱟᱹᱴᱩ ᱡᱟᱭᱜᱟ ᱨᱮᱢ ᱯᱳᱸᱣᱪᱷᱟᱣ ᱫᱟᱲᱮᱭᱟᱜᱼᱟ, ᱢᱟᱨᱟᱝ ᱡᱟᱭᱜᱟ ᱨᱮᱢ ᱯᱳᱸᱣᱪᱷᱟᱣ ᱫᱟᱲᱮᱭᱟᱜᱼᱟ᱾ ᱟᱨ ᱚᱱᱮᱧ ᱢᱮᱱ ᱠᱮᱫ, ᱤᱧᱟᱹᱜ ᱠᱮᱨᱮᱠᱴᱟᱨ ᱟᱹᱰᱤ ᱵᱟᱹᱲᱤᱡ ᱜᱮᱭᱟ, ᱛᱚ ᱤᱧᱟᱹᱜ ᱠᱮᱨᱮᱠᱴᱟᱨ ᱦᱟᱱᱟ ᱱᱚᱣᱟ ᱦᱟᱹᱱᱤ ᱱᱟᱹᱭ ᱠᱩᱞᱤ ᱠᱟᱛᱮ ᱫᱚᱨᱠᱟᱨ ᱵᱟᱹᱱᱩᱜᱼᱟ, ᱰᱟᱭᱨᱮᱠᱴ ᱤᱧ ᱯᱮ ᱯᱷᱳᱱ ᱤᱧᱟ, ᱤᱧ ᱜᱤᱧ ᱞᱟᱹᱭ ᱟᱯᱮᱭᱟ᱾ ᱟᱢ ᱟᱢᱟᱜ ᱵᱷᱤᱰᱤᱭᱳ ᱨᱮᱜᱮᱢ ᱥᱤᱠᱟᱹᱨᱚᱜ ᱠᱟᱱᱟ ᱡᱮ ᱟᱢ ᱚᱠᱟ ᱞᱮᱠᱟᱱᱤᱡ ᱦᱚᱲ ᱠᱟᱱᱟᱢ᱾ ᱟᱨ ᱚᱱᱟ ᱠᱷᱚᱱ ᱪᱮᱫ ᱜᱟᱭᱤᱥ, ᱟᱯᱮ ᱦᱚᱸ ᱢᱟᱱᱮ ᱚᱰᱤᱭᱮᱱᱥ ᱠᱚ ᱪᱮᱫ ᱤᱧ ᱢᱮᱛᱟ ᱯᱮᱭᱟ? ᱟᱭ ᱥᱟᱯᱳᱨᱴ ᱞᱩᱲᱩ ᱜᱟᱹᱭ, ᱪᱤᱞᱤ ᱜᱟᱹᱭ, ᱢᱟᱱᱮ ᱥᱟᱯᱳᱨᱴ ᱛᱷᱟᱠᱟᱣ ᱠᱮᱫᱮᱭᱟ ᱯᱮ᱾ ᱟᱨᱮ ᱩᱱᱤ ᱦᱚᱲᱟᱜ ᱵᱟᱨᱮᱛᱮ ᱪᱮᱫ ᱪᱤᱠᱟᱹᱣ ᱠᱟᱜᱼᱟ ᱞᱩᱲᱩ ᱜᱟᱹᱭ ᱫᱤᱥᱚᱢ ᱞᱟᱹᱜᱤᱫ, ᱫᱩᱱᱤᱭᱟᱹ ᱞᱟᱹᱜᱤᱫ, ᱡᱮ ᱩᱱᱤ ᱦᱚᱲ ᱚᱱᱠᱟ ᱯᱮ ᱥᱟᱨᱦᱟᱣ ᱫᱮ ᱠᱟᱱᱟ? ᱪᱮᱫ ᱤᱧ ᱢᱮᱛᱟ ᱯᱮᱭᱟ ᱟᱨ? ᱛᱚ ᱡᱟᱭᱦᱳᱠ, ᱡᱟᱦᱟᱸᱭ ᱩᱱᱤ ᱥᱮᱫ ᱯᱮ ᱥᱟᱯᱳᱨᱴᱟ, ᱥᱟᱯᱳᱨᱴ ᱯᱮ, ᱟᱨ ᱤᱧ ᱥᱮᱫ ᱡᱟᱦᱟᱸᱭ ᱯᱮ ᱥᱟᱯᱳᱨᱴᱟ, ᱩᱱᱠᱩ ᱦᱚᱸ ᱠᱚᱢᱮᱱᱴ ᱨᱮ ᱥᱟᱯᱳᱨᱴ ᱮᱢᱟᱹᱧ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱠᱟᱱᱟ᱾ ᱟᱨᱦᱚᱸ ᱦᱟᱸᱜ ᱨᱤᱯᱞᱟᱭ ᱵᱷᱤᱰᱤᱭᱳ ᱦᱤᱡᱩᱜᱼᱟ ᱟᱹᱰᱤ ᱩᱥᱟᱹᱨᱟ ᱜᱮ, ᱟᱨᱦᱚᱸ ᱱᱮᱠᱥᱴ ᱵᱷᱤᱰᱤᱭᱳ ᱨᱮ᱾ ᱱᱚᱣᱟ ᱨᱮᱫᱚ ᱵᱟᱹᱧ ᱢᱩᱪᱟᱹᱫ ᱫᱟᱲᱮᱭᱟᱜᱼᱟ, ᱟᱹᱰᱤ ᱞᱚᱝ ᱵᱷᱤᱰᱤᱭᱳ ᱱᱟᱦᱟᱜ ᱵᱮᱱᱟᱣ ᱮᱱᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱛᱟᱵᱚᱱᱟ᱾ ᱢᱚᱡᱽ ᱛᱮ ᱱᱟᱯᱟᱭ ᱛᱮᱵᱚᱱ ᱛᱟᱦᱮᱱ ᱢᱟ᱾ ᱢᱟ ᱛᱚᱵᱮ ᱥᱟᱱᱟᱢ ᱠᱚᱜᱮ ᱮᱱᱠᱷᱟᱱ ᱤᱧ ᱯᱟᱥᱴᱟ ᱥᱮᱫ ᱠᱷᱚᱱ ᱟᱨᱦᱚᱸ ᱥᱟᱱᱟᱢ ᱠᱚᱜᱮ ᱮᱠᱫᱚᱢ ᱩᱨᱜᱩᱢ ᱫᱩᱞᱟᱹᱲ ᱡᱚᱦᱟᱨ ᱢᱮᱱ ᱠᱟᱛᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱛᱟᱵᱚᱱᱟ᱾